ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱡᱷᱟᱨᱠᱷᱚᱸᱰ ᱯᱚᱱᱚᱛ ᱯᱩᱨᱵᱤ ᱥᱤᱝᱵᱷᱩᱢ ᱜᱷᱟᱴᱥᱤᱞᱟᱹ ᱵᱚᱱᱚᱛ ᱨᱮ ᱢᱮᱱᱟᱜ ᱠᱮᱸᱫᱩᱯᱩᱥᱤ ᱟᱹᱛᱩ ᱨᱤᱱᱤᱡ ᱢᱟᱹᱡᱷᱤ ᱵᱟᱵᱟ ᱥᱩᱱᱟᱹᱨᱟᱢ ᱴᱩᱰᱩ ᱜᱚᱢᱠᱮ ᱛᱤᱠᱤᱱᱟᱜ ᱜᱷᱟᱨᱚᱸᱡᱽ ᱨᱮ ᱛᱟᱦᱮᱸ ᱠᱟᱛᱮ ᱚᱞ ᱜᱩᱨᱩ ᱯᱚᱸᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱ ᱫᱚ ᱚᱞᱪᱤᱠᱤ ᱠᱤᱱ ᱪᱷᱟᱨᱟᱣ ᱯᱟᱥᱱᱟᱣᱮᱫ ᱛᱟᱦᱮᱸ ᱫᱚ᱾ ᱚᱞ ᱜᱩᱨᱩ ᱯᱚᱸᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱ ᱫᱚ ᱠᱮᱸᱫᱩᱯᱩᱥᱤ ᱟᱹᱛᱩ ᱨᱮ ᱢᱮᱱᱟᱜ ᱚᱲᱟᱜ ᱠᱚᱨᱮᱱᱟᱜ ᱵᱷᱤᱛ ᱨᱮ ᱚᱞᱪᱤᱠᱤ ᱠᱤᱱ ᱚᱞᱮᱫ ᱛᱟᱦᱮᱸ ᱫᱚ᱾ ᱮᱱᱛᱮ ᱨᱮᱦᱚᱸ ᱚᱱᱟ ᱟᱹᱛᱩ ᱦᱚᱲ ᱫᱚ ᱵᱟᱝ ᱠᱚ ᱢᱮᱫ ᱞᱩᱛᱩᱨᱟᱜ ᱠᱟᱱ ᱛᱟᱦᱮᱸ ᱫᱚ᱾ ᱚᱞ ᱜᱩᱨᱩ ᱯᱚᱸᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱ ᱞᱟᱹᱜᱤᱫ ᱥᱩᱱᱟᱹᱨᱟᱢ ᱴᱩᱰᱩ ᱜᱚᱢᱠᱮ ᱛᱤᱠᱤᱱ ᱫᱚ ᱟᱭᱢᱟ ᱞᱮᱠᱟᱱ ᱜᱚᱲᱚ ᱠᱤᱱ ᱮᱢᱟᱜ ᱠᱤᱱ ᱛᱟᱦᱮᱸᱫ᱾ ᱥᱩᱱᱟᱹᱨᱟᱢ ᱴᱩᱰᱩ ᱜᱚᱢᱠᱮ ᱛᱤᱠᱤᱱ ᱫᱚ ᱡᱷᱟᱨᱠᱷᱚᱸᱰ ᱟᱥᱮᱠᱟ ᱨᱤᱱ ᱯᱟᱨᱥᱮᱛ ᱠᱤᱱ ᱛᱟᱦᱮᱸ ᱠᱟᱱᱟ᱾ ᱱᱩᱠᱤᱱ ᱜᱚᱢᱠᱮ ᱛᱤᱠᱤᱱᱟᱜ ᱠᱷᱚᱵᱚᱨ ᱟᱸᱡᱚᱢ ᱠᱟᱛᱮ ᱵᱟᱞᱮᱥᱚᱨ ᱦᱚᱱᱚᱛ ᱨᱮ ᱢᱮᱱᱟᱜ ᱰᱤᱜᱽᱨᱤᱯᱟᱹᱦᱤ ᱪᱟᱸᱜᱟ ᱥᱮᱢᱞᱮᱫ ᱯᱟᱨᱥᱮᱛ ᱢᱟᱹᱱ ᱫᱟᱹᱠᱷᱤᱱ ᱢᱩᱨᱢᱩ ᱥᱟᱶᱛᱮ ᱠᱟᱹᱢᱤᱭᱟᱹ ᱠᱚ ᱩᱱᱠᱤᱱ ᱴᱷᱮᱱ ᱠᱚ ᱥᱮᱴᱮᱨ ᱞᱮᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱜᱚᱢᱠᱮ, ᱟᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱥᱩᱱᱟᱨᱟᱢ ᱴᱩᱰᱩ᱾ ᱥᱩᱱᱟᱨᱟᱢ ᱴᱩᱰᱩ᱾ ᱟᱨ ᱪᱮᱫ ᱟᱹᱛᱩ? ᱟᱹᱛᱩ ᱫᱚ ᱠᱮᱸᱫᱚᱯᱩᱥᱤ᱾ ᱠᱮᱸᱫᱚᱯᱩᱥᱤ᱾ ᱱᱚᱣᱟ ᱫᱚ ᱚᱠᱟ ᱡᱮᱞᱟ ᱯᱟᱲᱟᱜ ᱠᱟᱱᱟ? ᱱᱚᱣᱟ ᱫᱚ ᱥᱤᱝᱵᱷᱩᱢ᱾ ᱥᱤᱝᱵᱷᱩᱢ᱾ ᱚᱠᱟ ᱵᱞᱚᱠ? ᱜᱷᱟᱴᱥᱤᱞᱟᱹ᱾ ᱚ, ᱜᱷᱟᱴᱥᱤᱞᱟᱹ᱾ ᱟᱹᱵᱤᱱ ᱱᱚᱝᱠᱟ ᱪᱮᱫ ᱯᱚᱫᱽ ᱠᱚᱨᱮ ᱢᱮᱱᱟᱜ ᱵᱤᱱᱟ? ᱟᱹᱞᱤᱧ ᱫᱚ ᱱᱤᱛᱚᱜ ᱫᱚ ᱵᱚᱭᱚᱥ ᱠᱟᱱᱟᱞᱤᱧ, ᱱᱤᱛᱚᱜ ᱫᱚ ᱢᱟᱹᱡᱷᱤ ᱯᱚᱫᱽ ᱨᱮᱜᱮ ᱢᱮᱱᱟᱜ ᱞᱤᱧᱟ᱾ ᱚ, ᱢᱟᱹᱡᱷᱤ ᱯᱚᱫᱽ ᱨᱮ ᱢᱮᱱᱟᱜ ᱵᱤᱱᱟ᱾ ᱦᱳᱭ᱾ ᱟᱨ ᱱᱚᱣᱟ ᱠᱮᱸᱫᱩᱯᱩᱥᱤ ᱢᱟᱹᱡᱷᱤ ᱠᱟᱱᱟ ᱵᱤᱱ᱾ ᱚᱱᱟ ᱥᱟᱶᱛᱮ ᱟᱨ ᱪᱮᱫ ᱠᱚ ᱚᱱᱠᱟ ᱟᱹᱰᱤᱜᱟᱱ ᱮᱥᱳᱥᱤᱭᱮᱥᱚᱱ ᱢᱮᱱᱟᱜᱼᱟ ᱛᱚ, ᱚᱱᱠᱟ ᱦᱳᱭ, ᱢᱟᱲᱟᱝ ᱮᱥᱮᱠᱟ ᱨᱮᱞᱤᱧ ᱛᱟᱦᱮᱸ ᱞᱮᱱᱟ᱾ ᱢᱟᱲᱟᱝ ᱫᱚ ᱮᱥᱮᱠᱟ? ᱮᱥᱮᱠᱟ᱾ ᱟᱵᱚᱱᱟᱜ ᱡᱷᱟᱲᱠᱷᱚᱸᱰ ᱮᱥᱮᱠᱟ, ᱦᱮᱸ, ᱥᱮ ᱟᱨ ᱡᱷᱟᱲᱠᱷᱚᱸᱰ ᱮᱥᱮᱠᱟ᱾ ᱚ, ᱡᱷᱟᱲᱠᱷᱚᱸᱰ ᱮᱥᱮᱠᱟ ᱪᱮᱫ ᱯᱚᱫᱽ ᱨᱮᱵᱤᱱ ᱛᱟᱦᱮᱸ ᱠᱟᱱᱟ? ᱯᱨᱮᱥᱤᱰᱮᱱᱴ᱾ ᱚ, ᱯᱨᱮᱥᱤᱰᱮᱱᱴ᱾ ᱚ ᱦᱚᱸ᱾ ᱡᱚ ᱱᱤᱛᱚᱜ ᱟᱵᱚ ᱡᱷᱟᱲᱠᱷᱚᱸᱰ ᱟᱥᱮᱠᱟ ᱫᱚ ᱱᱤᱛᱚᱜ ᱪᱮᱫ ᱞᱮᱠᱟ, ᱴᱷᱤᱠ ᱜᱮ ᱪᱟᱹᱞᱩ ᱟᱠᱟᱱᱟ ᱥᱮ ᱦᱟᱹᱯᱤᱫ ᱟᱠᱟᱱᱟ ᱥᱮ ᱪᱮᱫ ᱞᱮᱠᱟ? ᱴᱷᱤᱠ ᱜᱮ ᱪᱟᱹᱞᱩ ᱟᱠᱟᱱᱟ ᱱᱤᱛᱚᱜ ᱫᱚ᱾ ᱱᱤᱛᱚᱜ ᱴᱷᱤᱠ ᱜᱮ ᱪᱟᱹᱞᱩ ᱟᱠᱟᱱᱟ᱾ ᱟᱫᱚ ᱡᱷᱟᱲᱠᱷᱚᱸᱰ ᱟᱥᱮᱠᱟ ᱚᱯᱷᱤᱥ ᱫᱚ ᱱᱟᱜ ᱚᱠᱟ ᱴᱷᱮᱱ? ᱜᱷᱟᱴᱥᱤᱞᱟᱹ ᱠᱚᱞᱮᱡᱽ᱾ ᱱᱤᱛᱚᱜ ᱚᱠᱚᱭ ᱯᱨᱮᱥᱤᱰᱮᱱᱴ ᱢᱮᱱᱟᱭᱟ? ᱱᱤᱛᱚᱜ ᱫᱚ ᱮᱴᱟᱜ ᱠᱚᱲᱟ ᱠᱚ ᱢᱮᱱᱟᱜ ᱠᱚᱣᱟ᱾ ᱮᱴᱟᱜ ᱠᱚᱲᱟ ᱠᱚ᱾ ᱡᱮ ᱢᱚᱴᱟᱢᱩᱴᱤ ᱱᱤᱛᱚᱜ ᱡᱷᱟᱲᱠᱷᱚᱸᱰ ᱟᱥᱮᱠᱟ ᱦᱚᱸ ᱪᱟᱹᱞᱩ ᱟᱠᱟᱱ ᱛᱟᱵᱚᱱᱟ᱾ ᱪᱟᱹᱞᱩ ᱟᱠᱟᱱᱟ᱾ ᱚ ᱦᱚᱸ᱾ ᱢᱟᱹᱡᱷᱤ ᱢᱟᱦᱟᱞ ᱛᱷᱨᱩ ᱛᱮᱠᱚ ᱪᱟᱹᱞᱩ ᱟᱠᱟᱱᱟ᱾ ᱚ, ᱢᱟᱹᱡᱷᱤ ᱢᱟᱦᱟᱞ ᱛᱷᱨᱩ᱾ ᱧᱩᱛᱩᱢ ᱟᱠᱟᱫ ᱠᱚ ᱢᱟᱹᱡᱷᱤ ᱢᱟᱦᱟᱞ᱾ ᱚ ᱦᱚᱸ᱾ ᱢᱚᱴᱟᱢᱩᱴᱤ ᱡᱮ ᱪᱷᱩᱴᱟᱹᱣ ᱠᱟᱱᱟ ᱠᱚ, ᱠᱟᱹᱢᱤ ᱠᱟᱱᱟ ᱠᱚ᱾ ᱠᱟᱹᱢᱤ ᱠᱟᱱᱟ ᱠᱚ᱾ ᱦᱳᱭ, ᱦᱳᱭ᱾ ᱩᱱᱠᱤᱱ ᱦᱟᱱᱦᱟᱨ ᱵᱩᱰᱷᱤ ᱟᱭᱳ ᱦᱚᱲ, ᱡᱟᱦᱟᱸ ᱦᱤᱨᱟᱢᱩᱱᱤ ᱴᱩᱰᱩ, ᱩᱱᱠᱤᱱ ᱠᱟᱛᱷᱟ ᱠᱟᱛᱷᱟ ᱨᱮᱠᱤᱱ ᱞᱟᱹᱭ ᱛᱩᱫ ᱠᱮᱜᱼᱟ ᱡᱮ ᱵᱟᱝᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱢᱟᱹᱡᱷᱤ ᱚᱲᱟᱜ ᱨᱮ ᱰᱮᱨᱟ ᱞᱮᱱ ᱛᱟᱦᱮᱸᱫ᱾ ᱟᱫᱚ ᱟᱹᱞᱤᱧ ᱫᱚ ᱫᱟᱠᱟ ᱩᱛᱩ ᱠᱚ ᱤᱥᱤᱱ ᱵᱟᱥᱟᱝ ᱠᱟᱛᱮ ᱞᱤᱧ ᱮᱢ ᱠᱟᱣᱫᱮᱭᱟ᱾ ᱟᱨ ᱛᱟᱲᱟᱢ ᱛᱮ ᱦᱮᱡ ᱞᱮᱱ ᱛᱟᱦᱮᱸᱫ ᱱᱚᱰᱮ ᱠᱮᱸᱫᱩ ᱠᱚᱪᱟ᱾ ᱟᱨ ᱠᱮᱸᱫᱩ ᱠᱚᱪᱟ᱾ ᱠᱮᱸᱫᱩ ᱯᱩᱥᱤ᱾ ᱟᱨ ᱛᱟᱲᱟᱢ ᱛᱮ ᱜᱚᱴᱟ ᱚᱱᱟ ᱵᱷᱤᱛ ᱠᱚᱨᱮ ᱱᱚᱝᱠᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱨ ᱟᱠᱚᱨᱮᱱ ᱪᱮᱞᱟ ᱠᱚ ᱱᱚᱝᱠᱟ ᱚᱞᱪᱤᱠᱤ ᱚᱞᱟᱜ ᱛᱟᱲᱟᱢ ᱛᱮ ᱦᱮᱡ ᱮᱱᱟ᱾ ᱫᱟᱠᱟ ᱩᱛᱩ ᱡᱚᱢ ᱠᱟᱣᱫᱮᱭᱟ ᱢᱟᱹᱡᱷᱤ᱾ ᱚᱱᱟ ᱠᱟᱛᱷᱟᱭ ᱞᱟᱹᱭ ᱛᱩᱫ ᱠᱮᱫ ᱠᱷᱟᱱ, ᱟᱫᱚ ᱛᱟᱦᱚᱞᱮ ᱪᱚᱞᱚ ᱟᱡᱨᱮᱱ ᱪᱮᱞᱟ ᱠᱚ ᱚᱠᱚᱭ ᱠᱚ? ᱮᱱᱠᱷᱟᱱ ᱩᱱᱤ ᱩᱱ ᱡᱚᱠᱷᱚᱱ ᱮ ᱞᱟᱹᱭ ᱛᱩᱫ ᱠᱮᱜᱼᱟ᱾ ᱮᱱᱠᱷᱟᱱ ᱩᱱᱠᱩ ᱠᱚ ᱱᱤᱛᱚᱜ ᱵᱚᱱ ᱧᱟᱯᱟᱢᱮᱫ ᱠᱚᱣᱟ᱾ ᱟᱨ ᱟᱹᱞᱤᱧ ᱦᱟᱸᱜ ᱩᱲᱤᱥᱥᱟ ᱯᱚᱱᱚᱛ, ᱵᱟᱞᱮᱥᱚᱨ ᱡᱤᱞᱟᱹ, ᱵᱟᱞᱤᱭᱟᱯᱟᱲ ᱵᱞᱚᱠ, ᱰᱤᱜᱽᱨᱤ ᱯᱟᱹᱦᱤ ᱪᱟᱸᱜᱟ ᱥᱮᱢᱞᱮᱫ ᱠᱷᱚᱱᱞᱤᱧ ᱦᱮᱡ ᱟᱠᱟᱱᱟ, ᱚᱱᱟ ᱫᱚᱨᱭᱟ ᱡᱟᱯᱟᱜ ᱠᱟᱱᱟ᱾ ᱟᱨ ᱵᱟᱞᱮᱥᱚᱨ ᱞᱤᱧ ᱧᱮᱞ ᱦᱳᱭ, ᱟᱫᱚ ᱡᱟᱭᱦᱳᱠ, ᱱᱚᱜᱼᱚᱭ ᱟᱹᱰᱤ ᱨᱟᱹᱥᱠᱟᱹ ᱟᱹᱞᱤᱧ ᱦᱚᱸᱞᱤᱧ ᱟᱹᱭᱠᱟᱹᱣᱮᱫᱼᱟ, ᱡᱟᱭᱦᱳᱠ, ᱤᱧᱤᱧ ᱵᱷᱟᱹᱵᱤᱛᱮᱜᱼᱟ ᱱᱤᱛᱚᱜ ᱫᱚ ᱜᱩᱨᱩ ᱜᱚᱢᱠᱮ ᱜᱮᱞᱤᱧ ᱧᱟᱢ ᱟᱠᱟᱫ, ᱢᱟᱱᱮ ᱧᱟᱢ ᱟᱠᱟᱫ ᱵᱤᱱᱟ᱾ ᱟᱹᱵᱤᱱ ᱞᱤᱧ ᱢᱚᱱᱮᱭᱟ ᱟᱹᱵᱤᱱ ᱫᱚ ᱯᱚᱱᱰᱤᱛ ᱨᱚᱜᱷᱩᱱᱟᱛᱷ ᱢᱩᱨᱢᱩ ᱠᱟᱱᱟ ᱵᱤᱱ᱾ ᱟᱫᱚ ᱡᱟᱭᱦᱳᱠ, ᱟᱞᱮ ᱢᱟᱱᱮ ᱟᱹᱰᱤ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱫᱚ ᱜᱚᱢᱠᱮ, ᱱᱤᱛᱚᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱩᱱᱤ ᱡᱚᱠᱷᱚᱱ ᱟᱯᱮᱱ ᱵᱟᱥᱟ ᱠᱟᱛᱮ ᱪᱮᱫ ᱪᱮᱫ ᱫᱤᱥ ᱦᱩᱫᱤᱥ ᱮᱢᱟ ᱯᱮ ᱛᱟᱦᱮᱸᱫ? ᱚᱱᱟ ᱠᱟᱹᱡ ᱞᱟᱹᱭ ᱥᱚᱫᱚᱨ᱾ ᱩᱱᱤ ᱫᱚ ᱢᱟᱲᱟᱝ ᱫᱚ ᱯᱨᱚᱪᱟᱨ ᱠᱮᱜᱼᱟᱭ ᱵᱷᱤᱛ ᱵᱷᱤᱛ᱾ ᱦᱮᱸ? ᱟᱵᱚ ᱚᱞ ᱪᱤᱠᱤ᱾ ᱚᱞ ᱪᱤᱠᱤ ᱵᱚ ᱪᱮᱫᱟ᱾ ᱟᱹᱛᱩ ᱟᱹᱛᱩ ᱟᱥᱲᱟ ᱵᱚ ᱠᱷᱩᱞᱟᱹᱣᱟ᱾ ᱟᱹᱛᱩ ᱴᱚᱞᱟ ᱜᱚᱴᱟ ᱟᱥᱲᱟ ᱵᱚ ᱠᱷᱩᱞᱟᱹᱣᱟ᱾ ᱚᱞ ᱪᱤᱠᱤ ᱵᱚ ᱪᱮᱫᱟ᱾ ᱚᱱᱠᱟ ᱵᱟᱲᱟ ᱠᱟᱛᱮ ᱜᱚᱴᱟ ᱟᱹᱛᱩ ᱟᱹᱛᱩ ᱫᱟᱬᱟ ᱠᱟᱛᱮ ᱵᱷᱤᱛ ᱨᱮ ᱚᱞᱟᱭ ᱟᱨ ᱟᱹᱭᱩᱵ ᱠᱷᱟᱱ ᱱᱚᱰᱮ ᱦᱤᱡᱩᱜᱼᱟ᱾ ᱱᱚᱰᱮ ᱟᱯᱮ ᱴᱷᱮᱱᱮ ᱰᱮᱨᱟᱜᱼᱟ? ᱰᱮᱨᱟᱜᱼᱟᱭ᱾ ᱟᱨ ᱫᱟᱠᱟ ᱢᱟ ᱵᱟᱭ ᱡᱚᱢᱟ, ᱛᱟᱵᱮᱱ᱾ ᱚ, ᱫᱟᱠᱟ ᱫᱚ ᱵᱟᱭ ᱡᱚᱢᱟ᱾ ᱛᱟᱵᱮᱱ ᱮ ᱡᱚᱢ ᱛᱟᱦᱮᱸᱫ᱾ ᱟᱡ ᱥᱟᱶᱛᱮ ᱟᱨ ᱚᱠᱚᱭ ᱠᱚᱠᱚ? ᱟᱡ ᱥᱟᱶ ᱫᱚ ᱟᱡ ᱫᱚ ᱮᱠᱞᱟ ᱜᱮ ᱛᱟᱦᱮᱸᱫ᱾ ᱮᱠᱞᱟ ᱜᱮ? ᱪᱮᱫ ᱛᱮ ᱦᱮᱡ ᱮᱱᱟ? ᱛᱟᱲᱟᱢ ᱛᱮᱜᱮ᱾ ᱩᱱᱤ ᱫᱚ ᱯᱨᱚᱪᱟᱨ ᱯᱨᱚᱪᱟᱨ ᱛᱮ ᱫᱚ᱾ ᱚᱦᱚ, ᱛᱟᱲᱟᱢ ᱛᱮᱜᱮ ᱜᱚᱴᱟ᱾ ᱦᱳᱭ᱾ ᱟᱨ ᱚᱠᱟ ᱠᱚᱨᱮ ᱛᱤᱱᱟᱹᱜ ᱡᱟᱭᱜᱟ ᱟᱨ ᱚᱱᱠᱟ ᱤᱧ ᱫᱟᱬᱟᱱᱟ? ᱠᱟᱠᱟ ᱦᱟᱜ ᱧᱩᱛᱩᱢᱮ ᱵᱟᱲᱟᱭ ᱛᱟᱦᱮᱸᱫ᱾ ᱚ, ᱟᱢ ᱠᱟᱠᱟ, ᱩᱱᱤ ᱫᱚ ᱠᱟᱠᱟ ᱧᱩᱛᱩᱢ ᱪᱮᱫ? ᱵᱷᱟᱜᱽᱵᱚᱛ ᱪᱚᱱᱫᱨᱚ ᱴᱩᱰᱩ ᱯᱟᱨᱜᱟᱱᱟᱭ ᱛᱟᱦᱮᱸ ᱞᱮᱱᱟ, ᱡᱟᱢᱯᱟᱲᱟ ᱯᱟᱨᱜᱟᱱᱟ᱾ ᱩᱱᱤᱭᱟᱜ ᱧᱩᱛᱩᱢᱮ ᱵᱟᱲᱟᱭ ᱛᱟᱦᱮᱸᱫ, ᱟᱫᱚ ᱠᱩᱞᱤ ᱠᱩᱞᱤ ᱛᱮ ᱦᱮᱡ ᱟᱠᱟᱱᱟ ᱩᱱᱤᱭᱟᱜ ᱚᱲᱟᱜ ᱚᱠᱟᱨᱮ᱾ ᱟᱵᱚ ᱡᱮᱨᱚᱠᱚᱢ ᱱᱤᱛᱚᱜ ᱠᱩᱞᱤ ᱠᱩᱞᱤ ᱛᱮᱵᱚᱱ ᱦᱮᱡ ᱟᱠᱟᱱᱟ᱾ ᱦᱳᱭ᱾ ᱚᱱᱠᱟ ᱚᱱᱠᱟᱛᱮ ᱟᱫᱚ ᱱᱚᱰᱮ ᱠᱚ ᱞᱟᱹᱭ ᱟᱫᱮᱭᱟ᱾ ᱟᱫᱚ ᱱᱚᱰᱮ ᱛᱟᱦᱮᱸ ᱠᱟᱛᱮ ᱢᱟᱲᱟᱝ ᱯᱩᱨᱟᱹᱭ ᱯᱨᱚᱪᱟᱨ ᱠᱮᱜᱼᱟ᱾ ᱯᱨᱚᱪᱟᱨ ᱵᱟᱲᱟ ᱠᱟᱛᱮ ᱵᱚᱰᱰᱤ ᱪᱟᱞᱟᱣ ᱮᱱᱟ᱾ ᱵᱚᱰᱰᱤ᱾ ᱵᱚᱰᱰᱤ ᱨᱮ ᱠᱤᱪᱷᱩ ᱫᱤᱱᱮ ᱛᱟᱦᱮᱸᱭᱮᱱᱟ᱾ ᱟᱨᱚ ᱦᱮᱡ ᱮᱱᱟ᱾ ᱦᱮᱡ ᱠᱟᱛᱮ ᱱᱚᱰᱮ ᱠᱷᱚᱱᱟᱜ ᱟᱫᱚᱭ ᱪᱟᱞᱟᱣ ᱮᱱᱟ ᱵᱮᱝᱜᱚᱞ᱾ ᱵᱮᱝᱜᱚᱞ ᱯᱨᱚᱪᱟᱨ ᱨᱮᱱᱟᱜ᱾ ᱚᱱᱛᱮ ᱪᱟᱞᱟᱣ ᱵᱮᱝᱜᱚᱞ ᱚᱠᱟ ᱚᱠᱟ ᱡᱟᱭᱜᱟ ᱠᱚ ᱪᱟᱞᱟᱜᱼᱟ? ᱚᱸᱰᱮ ᱱᱚᱰᱮ ᱫᱚ ᱟᱡ ᱫᱚ ᱢᱮᱱᱟ, "ᱵᱩᱨᱩ ᱜᱮ ᱯᱟᱨᱚᱢ ᱦᱚᱴᱚ ᱠᱟᱹᱧ ᱯᱮ, ᱤᱧ ᱫᱚ ᱚᱠᱟᱧ ᱪᱟᱞᱟᱜᱼᱟ ᱵᱟᱹᱧ ᱪᱟᱞᱟᱜᱼᱟ, ᱤᱧᱤᱧ ᱵᱟᱲᱟᱭᱟ᱾" ᱪᱟᱞᱟᱣ ᱮᱱᱟᱭ᱾ ᱚᱱᱛᱮ ᱵᱩᱨᱩ ᱠᱚ ᱯᱟᱨᱚᱢ ᱦᱚᱴᱚ ᱠᱟᱫᱮᱭᱟ, ᱚᱱᱛᱮ ᱨᱮ ᱪᱟᱛᱩᱨ ᱢᱟᱱᱰᱤ ᱟᱨ ᱱᱚᱛᱮ ᱨᱮ ᱦᱩᱭᱩᱜ ᱠᱟᱱᱟ ᱯᱷᱟᱛᱩ ᱴᱩᱰᱩ᱾ ᱚ ᱦᱚᱸ, ᱩᱱᱠᱤᱱ ᱵᱟᱨ ᱦᱚᱲ ᱠᱤᱱ ᱯᱟᱨᱚᱢ ᱴᱩᱰᱩ ᱫᱚ ᱡᱤᱣᱤᱫ ᱜᱮ ᱢᱮᱱᱟᱭᱟ, ᱵᱟᱭ ᱛᱟᱲᱟᱢ ᱫᱟᱲᱮᱭᱟᱜ ᱠᱟᱱᱟ, ᱜᱚᱦᱚᱲᱚᱜ ᱠᱟᱱᱟᱭ᱾ ᱫᱚᱥᱟᱨ ᱠᱷᱚᱵᱚᱨ, ᱜᱩᱨᱩ ᱨᱤᱱ ᱜᱚᱢᱠᱮ ᱜᱩᱨᱩ ᱜᱚᱢᱠᱮ ᱚᱞ ᱜᱩᱨᱩ ᱯᱚᱸᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱ ᱠᱤᱱ ᱵᱮᱱᱟᱣ ᱞᱮᱫ ᱟᱥᱮᱠᱟ, ᱚᱱᱟ ᱟᱥᱮᱠᱟ ᱯᱟᱦᱴᱟ ᱠᱷᱚᱱ ᱵᱤᱱᱤᱰ ᱠᱚ ᱥᱟᱯᱲᱟᱣ ᱟᱠᱟᱫᱼᱟ᱾ ᱫᱟᱨᱟᱭ ᱠᱟᱱ 15, 16 ᱟᱨ 19 ᱚᱠᱴᱳᱵᱚᱨ ᱦᱤᱞᱚᱜ ᱵᱤᱱᱤᱰ ᱦᱩᱭᱩᱜᱼᱟ᱾ ᱱᱚᱣᱟ ᱵᱤᱱᱤᱰ ᱞᱟᱹᱜᱤᱫ ᱪᱮᱛᱮᱫᱤᱭᱟᱹ ᱠᱚ ᱡᱟᱦᱟᱸ ᱞᱮᱠᱟ ᱵᱤᱱᱤᱰ ᱮᱢᱚᱜ ᱞᱟᱹᱜᱤᱫ ᱠᱚ ᱥᱟᱯᱲᱟᱜ ᱠᱟᱱᱟ, ᱚᱱᱠᱟ ᱜᱮ ᱟᱥᱮᱠᱟ ᱪᱟᱸᱜᱟ ᱥᱮᱢᱞᱮᱫ ᱨᱤᱱ ᱠᱟᱹᱢᱤᱭᱟᱹ ᱠᱚ ᱟᱨ ᱟᱥᱲᱟ ᱨᱤᱱ ᱠᱟᱹᱢᱤᱭᱟᱹ ᱠᱚ ᱥᱟᱯᱲᱟᱣᱮᱫᱼᱟ ᱠᱚ ᱵᱤᱱᱤᱰᱤᱭᱟᱹ ᱠᱚ ᱚᱠᱟ ᱞᱮᱠᱟᱛᱮ ᱠᱷᱟᱱ ᱱᱟᱯᱟᱭ ᱛᱮ ᱵᱤᱱᱤᱰ ᱠᱚ ᱮᱢ ᱫᱟᱲᱮᱭᱟᱜᱼᱟ, ᱚᱱᱟ ᱤᱫᱤ ᱠᱟᱛᱮ ᱠᱚ ᱜᱟᱞᱚᱪ ᱜᱚᱴᱟ ᱞᱮᱫᱼᱟ᱾ ᱱᱚᱣᱟ ᱟᱥᱲᱟ ᱨᱮᱫᱚ 140 ᱵᱤᱱᱤᱰᱤᱭᱟᱹ ᱵᱤᱱᱤᱰ ᱠᱚ ᱮᱢᱟ᱾ ᱚᱱᱟ ᱵᱷᱤᱛᱤᱨ ᱠᱷᱚᱱ ᱞᱚᱭᱟᱨ ᱫᱚ 81, ᱦᱟᱭᱟᱨ ᱫᱚ 41, ᱢᱮᱴᱨᱤᱠ ᱫᱚ 10 ᱟᱨ 12 ᱪᱟᱱᱚᱪ ᱨᱮᱫᱚ ᱛᱩᱨᱩᱭ ᱜᱚᱴᱟᱝ ᱵᱤᱱᱤᱰᱤᱭᱟᱹ ᱵᱤᱱᱤᱰ ᱠᱚ ᱮᱢᱟ᱾ ᱱᱩᱠᱩ ᱫᱚ ᱪᱟᱸᱫᱤᱯᱩᱨ, ᱵᱚᱭᱥᱤᱝᱜᱟᱹ, ᱠᱷᱟᱺᱰᱤᱠᱷᱟᱲ, ᱥᱚᱱᱭᱟᱥᱤ, ᱡᱚᱲᱮᱥᱚᱨ, ᱵᱚᱦᱚᱲᱫᱟ, ᱡᱷᱟᱨᱠᱷᱚᱸᱰ ᱠᱚᱨᱮᱱ ᱪᱮᱛᱮᱫᱤᱭᱟᱹ ᱵᱤᱱᱤᱰ ᱠᱚ ᱮᱢᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱤᱧᱟᱹᱜ ᱩᱯᱨᱩᱢ ᱫᱚ ᱦᱩᱭᱱᱟ, ᱤᱧᱟᱹᱜ ᱧᱩᱛᱩᱢ ᱦᱩᱭᱱᱟ ᱫᱟᱹᱠᱷᱤᱱ ᱢᱩᱨᱢᱩ, ᱟᱨ ᱱᱚᱣᱟ ᱠᱚᱢᱞᱟᱢᱚᱛᱤ ᱤᱛᱩᱱ ᱟᱥᱲᱟ ᱨᱤᱱᱤᱡ ᱢᱟᱪᱮᱫ ᱟᱨ ᱱᱚᱣᱟ ᱰᱤᱜᱽᱨᱤᱯᱟᱹᱭ ᱪᱟᱸᱜᱟ ᱥᱮᱢᱞᱮᱫ ᱨᱤᱱᱤᱡ ᱯᱟᱨᱥᱮᱛ ᱦᱚᱸ᱾ ᱜᱚᱢᱠᱮ, ᱱᱚᱰᱮ ᱪᱮᱫ ᱯᱮ ᱨᱚᱯᱚᱲ ᱜᱚᱴᱟ ᱠᱮᱜᱼᱟ? ᱟᱨ ᱱᱚᱰᱮ ᱨᱚᱯᱚᱲ ᱜᱚᱴᱟ ᱠᱮᱜᱼᱟ ᱞᱮ ᱱᱚᱣᱟ, ᱟᱫᱚ ᱦᱚᱸᱜᱼᱚᱭ ᱫᱟᱨᱟᱭ ᱠᱟᱱ 15, 16, 17 ᱢᱟᱹᱦᱤᱛ ᱨᱮ ᱱᱩᱠᱩ ᱜᱤᱫᱽᱨᱟᱹ ᱠᱚᱣᱟᱜ ᱞᱟᱛᱟᱨ ᱪᱟᱱᱚᱪ, ᱪᱮᱛᱟᱱ ᱪᱟᱱᱚᱪ, ᱛᱟᱱᱟᱞᱟ ᱪᱟᱱᱚᱪ ᱟᱨ ᱪᱮᱛᱟᱱ ᱛᱟᱱᱟᱞᱟ ᱥᱚᱱᱮᱨ ᱠᱚᱣᱟᱜ ᱱᱚᱝᱠᱟ ᱵᱤᱱᱤᱰ ᱢᱮᱱᱟᱜᱼᱟ᱾ ᱟᱫᱚ ᱚᱱᱟ ᱵᱤᱱᱤᱰ ᱱᱩᱠᱩ ᱜᱤᱫᱽᱨᱟᱹ ᱠᱚ ᱪᱮᱫ ᱞᱮᱠᱟᱛᱮ ᱱᱟᱯᱟᱭ ᱛᱮ, ᱥᱩᱥᱟᱹᱨ ᱛᱮ, ᱵᱩᱜᱤ ᱛᱮ ᱵᱤᱱᱤᱰ ᱠᱚ ᱮᱢᱟ, ᱚᱱᱟᱜᱮ ᱥᱟᱱᱟᱢ ᱡᱚᱛᱚ, ᱛᱤᱱᱟᱹᱜ ᱜᱤᱫᱽᱨᱟᱹ ᱱᱚᱰᱮ ᱵᱤᱱᱤᱰ ᱠᱚ ᱮᱢᱟ? ᱱᱤᱭᱟᱹ ᱫᱷᱟᱣ 150 ᱜᱤᱫᱽᱨᱟᱹ ᱵᱤᱱᱤᱰ ᱠᱚ ᱮᱢᱮᱜᱼᱟ᱾ ᱟᱨ ᱱᱤᱛᱚᱜ ᱱᱚᱣᱟ ᱟᱵᱚ ᱱᱚᱣᱟ ᱱᱩᱠᱩ ᱡᱟᱦᱟᱸ ᱥᱮᱢᱞᱮᱫ ᱨᱤᱱ ᱟᱵᱚ ᱠᱟᱹᱢᱤᱭᱟᱹ ᱟᱨ ᱪᱟᱸᱜᱟ ᱥᱮᱢᱞᱮᱫ ᱨᱤᱱ ᱟᱥᱲᱟ ᱠᱚᱨᱮᱱ ᱱᱩᱠᱩ ᱱᱚᱰᱮ ᱫᱚᱞᱤᱧ ᱦᱚᱦᱚ ᱟᱠᱟᱫ ᱠᱚᱣᱟ᱾ ᱟᱨ ᱱᱚᱣᱟ ᱠᱷᱟᱹᱛᱤᱨ ᱦᱚᱸ ᱦᱩᱭᱱᱟ 2021 ᱠᱷᱚᱱ᱾ ᱵᱤᱱᱤᱰ ᱠᱚᱠᱚ ᱮᱢᱮᱜᱼᱟ᱾ ᱟᱫᱚ ᱩᱱᱠᱩ ᱜᱤᱫᱽᱨᱟᱹ ᱠᱚ ᱱᱟᱯᱟᱭ ᱛᱮᱠᱚ ᱮᱢ ᱢᱟ, ᱚᱱᱟ ᱜᱮ ᱥᱟᱯᱲᱟᱣ ᱜᱟᱯᱟᱞᱢᱟᱨᱟᱣ ᱵᱟᱠᱷᱨᱟ ᱡᱚᱛᱚ ᱠᱟᱹᱢᱤᱭᱟᱹ ᱠᱚ ᱟᱥᱲᱟ ᱨᱮᱱ ᱥᱮᱢᱞᱮᱫ ᱨᱮᱞᱤᱧ ᱦᱚᱦᱚ ᱟᱠᱟᱫ ᱠᱚᱣᱟ᱾ ᱚᱱᱟᱛᱮ ᱱᱚᱰᱮ ᱡᱮ ᱡᱟᱦᱟᱸ ᱫᱟᱭᱤᱛᱛᱚ ᱠᱟᱛᱮᱫ ᱡᱮᱢᱚᱱ ᱪᱮᱫ ᱦᱚᱸ ᱮᱴᱠᱮᱴᱚᱬᱮ ᱟᱞᱚ ᱦᱩᱭᱩᱜ ᱢᱟ, ᱟᱨ ᱚᱱᱟ ᱞᱟᱹᱜᱤᱫ ᱱᱚᱣᱟ ᱞᱮ ᱜᱟᱯᱟᱞᱢᱟᱨᱟᱣ ᱮᱱᱟ ᱛᱮᱦᱮᱧ᱾ ᱟᱹᱞᱤᱧᱟᱜ ᱧᱩᱛᱩᱢ ᱫᱚ ᱢᱟᱹᱱᱤᱡ ᱥᱩᱢᱤᱛᱟ ᱢᱩᱨᱢᱩ, ᱱᱚᱣᱟ ᱠᱚᱲᱟ ᱢᱟᱹᱭᱛᱤ ᱚᱞ ᱤᱛᱩᱱ ᱟᱥᱲᱟ ᱨᱤᱱᱤᱡ ᱢᱟᱹᱱᱤᱡ ᱢᱟᱪᱮᱫ᱾ ᱟᱫᱚ ᱛᱮᱦᱮᱧ ᱱᱚᱣᱟ ᱵᱤᱱᱤᱰ ᱥᱟᱯᱲᱟᱣ ᱫᱩᱯᱲᱩᱵ ᱨᱮ ᱜᱟᱯᱟᱞᱢᱟᱨᱟᱣ ᱫᱚ ᱱᱚᱣᱟ ᱦᱩᱭᱱᱟ ᱡᱮ ᱱᱟᱭᱛᱮ ᱱᱟᱯᱟᱭ ᱛᱮ ᱵᱤᱱᱤᱰᱤᱭᱟᱹ ᱠᱚ ᱵᱤᱱᱤᱰ ᱠᱚ ᱮᱢ ᱦᱚᱪᱚ ᱠᱚᱣᱟ ᱵᱚᱱ, ᱚᱱᱟ ᱞᱟᱹᱜᱤᱫ ᱛᱮᱜᱮ ᱛᱮᱦᱮᱧ ᱫᱩᱯᱲᱩᱵ ᱦᱩᱭ ᱞᱮᱱᱟ᱾ ᱡᱚᱦᱟᱨ ᱜᱮ, ᱟᱹᱞᱤᱧᱟᱜ ᱩᱯᱨᱩᱢ ᱫᱚ ᱱᱟᱦᱟᱜ, ᱤᱧᱟᱹᱜ ᱧᱩᱛᱩᱢ ᱫᱚ ᱢᱟᱹᱱ ᱵᱷᱤᱞᱩ ᱢᱩᱨᱢᱩ, ᱟᱨ ᱤᱧ ᱫᱚ ᱱᱚᱣᱟ ᱠᱚᱢᱲᱟ ᱢᱟᱹᱭᱛᱤ ᱚᱞ ᱤᱛᱩᱱ ᱟᱥᱲᱟ ᱨᱤᱱᱤᱡ ᱛᱟᱞᱟ ᱢᱟᱪᱮᱫ ᱠᱟᱹᱱᱟᱹᱧ, ᱟᱨ ᱱᱚᱣᱟ ᱪᱟᱸᱜᱟ ᱥᱮᱢᱞᱮᱫ ᱨᱤᱱᱤᱡ ᱥᱩᱛᱨᱮᱛ ᱦᱚᱸ ᱠᱟᱹᱱᱟᱹᱧ᱾ ᱱᱚᱣᱟ ᱵᱤᱱᱤᱰ ᱫᱚ ᱦᱤᱡᱩᱜ ᱠᱟᱱ 15, 16, 17 ᱢᱟᱹᱦᱤᱛ, ᱚᱱᱟ ᱯᱮ ᱫᱤᱱ ᱱᱟᱦᱟᱜ ᱵᱤᱱᱤᱰ ᱢᱮᱱᱟᱜᱼᱟ᱾ ᱱᱚᱣᱟ ᱫᱚ ᱟᱥᱮᱠᱟ ᱯᱟᱦᱴᱟ ᱠᱷᱚᱱ ᱱᱟᱦᱟᱜ ᱦᱩᱭᱩᱜ ᱠᱟᱱᱟ᱾ ᱜᱚᱢᱠᱮ, ᱪᱮᱫ ᱵᱤᱱᱤᱰ ᱚᱱᱠᱟ ᱫᱚᱯᱮ ᱮᱢ ᱦᱚᱪᱚ ᱠᱚ ᱞᱟᱹᱜᱤᱫ ᱛᱮ? ᱟᱨ ᱱᱚᱣᱟ ᱫᱚ ᱱᱟᱦᱟᱜ ᱟᱵᱚ ᱚᱞᱪᱤᱠᱤ ᱛᱮ ᱡᱟᱦᱟᱸ ᱵᱤᱱᱤᱰ ᱦᱩᱭᱩᱜ ᱠᱟᱱᱟ, ᱟᱥᱮᱠᱟ ᱡᱟᱦᱟᱸ ᱮ ᱠᱚᱨᱟᱣ ᱟᱹᱜᱩ ᱟᱠᱟᱫᱼᱟ, ᱟᱫᱚ ᱚᱱᱟ ᱫᱚ ᱥᱤᱛᱩᱝ ᱠᱷᱮᱯ ᱵᱤᱱᱤᱰ ᱜᱮ ᱱᱟᱦᱟᱜ, ᱚᱱᱟ ᱡᱟᱦᱟᱸ ᱠᱚᱨᱳᱱᱟ ᱠᱷᱟᱹᱛᱤᱨ ᱚᱱᱟ ᱡᱩᱱ ᱢᱟᱥ ᱨᱮ ᱦᱩᱭᱩᱜ ᱠᱟᱱ ᱛᱟᱦᱮᱸᱫ, ᱟᱫᱚ ᱚᱱᱟ ᱠᱚᱨᱳᱱᱟ ᱠᱷᱟᱹᱛᱤᱨ ᱩᱱ ᱡᱚᱦᱚᱜ ᱵᱟᱭ ᱦᱩᱭ ᱠᱟᱱᱟ᱾ ᱟᱨ ᱚᱱᱟᱜᱮ ᱱᱚᱣᱟ ᱪᱷᱩᱴᱤ ᱱᱟᱦᱟᱜ ᱢᱤᱫᱴᱟᱝ ᱢᱮᱱᱟᱜᱼᱟ, ᱫᱩᱨᱜᱟᱹ ᱯᱩᱡᱟᱹ ᱪᱷᱩᱴᱤ ᱱᱟᱦᱟᱜ ᱠᱚ ᱮᱢᱮᱜᱼᱟ, ᱟᱫᱚ ᱚᱱᱟ ᱪᱷᱩᱴᱤ ᱨᱮᱜᱮ ᱱᱟᱦᱟᱜ ᱱᱚᱣᱟ ᱵᱤᱱᱤᱰ ᱫᱚ ᱦᱩᱭ ᱦᱚᱪᱚᱭᱮᱫᱼᱟ ᱠᱚ᱾ ᱦᱚᱸ, ᱱᱚᱝᱠᱟ ᱱᱟᱦᱟᱜ ᱠᱟᱹᱢᱤᱭᱟᱹ ᱢᱮᱱᱟᱜ ᱞᱮᱭᱟ᱾ ᱱᱚᱣᱟ ᱨᱮᱫᱚ 21 ᱦᱚᱲ ᱠᱟᱹᱢᱤᱭᱟᱹ ᱢᱮᱱᱟᱜ ᱞᱮᱭᱟ ᱱᱚᱣᱟ ᱥᱮᱢᱞᱮᱫ ᱨᱤᱱ᱾ ᱟᱨ ᱱᱚᱣᱟ ᱟᱥᱲᱟ ᱨᱮ ᱠᱟᱹᱢᱤᱭᱟᱹ ᱢᱮᱱᱟᱜ ᱠᱚᱣᱟ 11 ᱦᱚᱲ, ᱟᱥᱲᱟ ᱨᱮᱱ ᱠᱟᱹᱢᱤᱭᱟᱹ ᱢᱮᱱᱟᱜ ᱠᱚᱣᱟ᱾ ᱚᱱᱠᱟᱱᱟᱜ ᱟᱥᱲᱟ ᱪᱮᱫ ᱞᱮᱠᱟ ᱪᱟᱹᱞᱩ ᱟᱠᱟᱱᱟ? ᱦᱚᱸ, ᱱᱚᱣᱟ ᱟᱥᱲᱟ ᱢᱟ ᱱᱚᱝᱠᱟ ᱫᱤᱱ ᱜᱮ ᱪᱟᱹᱞᱩ ᱟᱠᱟᱱᱟ᱾ ᱱᱚᱰᱮ ᱫᱚ ᱫᱤᱱᱟᱹᱢ ᱜᱮᱠᱚ ᱦᱤᱡᱩᱜ ᱟᱠᱚ᱾ ᱟᱨ ᱱᱚᱰᱮ ᱫᱚ ᱱᱚᱝᱠᱟᱱ ᱟᱥᱲᱟ ᱠᱟᱱᱟ, ᱱᱚᱣᱟ ᱟᱥᱲᱟ ᱨᱮᱫᱚ ᱢᱟᱱᱮ ᱪᱮᱛᱮᱫᱤᱭᱟᱹ ᱦᱩᱰᱤᱧ ᱠᱷᱚᱱᱟᱜ ᱢᱟᱱᱮ ᱦᱟᱲᱟᱢ ᱵᱩᱲᱦᱤ ᱦᱟᱹᱵᱤᱡ ᱡᱚᱛᱚ ᱞᱮᱠᱟᱱ ᱠᱚ ᱜᱮᱠᱚ ᱦᱤᱡᱩᱜᱼᱟ᱾ ᱟᱨ ᱱᱚᱣᱟ ᱟᱥᱲᱟ ᱫᱚ ᱡᱚᱛᱚ ᱦᱚᱲ ᱜᱮ ᱚᱞᱪᱤᱠᱤ ᱫᱚ ᱪᱮᱫᱚᱜ ᱟᱠᱚ, ᱚᱱᱟ ᱫᱚ ᱱᱤᱦᱟᱹᱛᱤ ᱱᱚᱰᱮ ᱠᱚ ᱦᱤᱡᱩᱜᱼᱟ, ᱢᱟᱱᱮ ᱱᱤᱦᱟᱹᱛᱤ ᱦᱟᱲᱟᱢᱮᱱ ᱵᱩᱰᱷᱤᱭᱮᱱ ᱜᱤᱫᱽᱨᱟᱹᱭᱮᱱ ᱡᱚᱛᱚ ᱦᱚᱲ ᱜᱮ ᱚᱞᱪᱤᱠᱤ ᱛᱮᱫᱚ ᱠᱚ ᱚᱞᱚᱜ ᱟᱠᱚ᱾ ᱚᱱᱠᱟ ᱢᱟ ᱥᱚᱨᱠᱟᱨ ᱯᱟᱦᱴᱟ ᱠᱷᱚᱱ ᱢᱟ ᱱᱟᱦᱟᱜ ᱜᱚᱲᱚ ᱢᱟ ᱱᱤᱛ ᱫᱷᱟᱹᱵᱤᱡ ᱵᱟᱭ ᱮᱢ ᱟᱠᱟᱫᱼᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾